ᱡᱚᱛᱚ ᱠᱚᱜᱮ ᱥᱟᱹᱜᱩᱱ ᱡᱚᱦᱟᱨ᱾ ᱤᱧ ᱜᱮ ᱫᱚᱨᱥᱚᱱ, ᱤᱧ ᱫᱚ ᱱᱟᱯᱟᱭ ᱜᱮ ᱢᱤᱱᱟᱹᱧᱟ, ᱟᱯᱮ ᱜᱮ ᱪᱮᱫ ᱞᱮᱠᱟ ᱢᱮᱱᱟᱜ ᱯᱮᱭᱟ? ᱛᱚ ᱱᱤᱛᱚᱜ ᱥᱟᱯᱲᱟᱣ ᱦᱩᱭ ᱴᱷᱤᱠ ᱮᱱᱟ, ᱪᱟᱞᱟᱜ ᱞᱟᱹᱜᱤᱫ ᱤᱧ ᱠᱤᱥᱩᱱ ᱢᱟᱨᱟᱱᱰᱤ ᱥᱮᱫ ᱥᱟᱶᱦᱮᱫ ᱫᱤᱵᱚᱥ ᱨᱮ᱾ ᱠᱤᱥᱩᱱ ᱢᱟᱨᱟᱱᱰᱤ ᱵᱟᱨᱮᱛᱮ ᱡᱩᱫᱤ ᱵᱟᱯᱮ ᱵᱟᱲᱟᱭ ᱠᱷᱟᱱ, ᱩᱱᱤ ᱵᱟᱨᱮᱛᱮ ᱛᱷᱚᱲᱟ ᱜᱟᱱ ᱞᱟᱹᱭ ᱟᱲᱟᱝ ᱧᱚᱜ ᱟᱯᱮ ᱠᱟᱱᱟ᱾ ᱠᱤᱥᱩᱱ ᱢᱟᱨᱟᱱᱰᱤ ᱫᱚ ᱥᱤᱵᱩ ᱥᱚᱨᱮᱱ ᱡᱚᱠᱷᱚᱱ ᱟᱱᱫᱳᱞᱚᱱ ᱪᱟᱞᱟᱣ ᱞᱮᱫᱟ, ᱩᱱᱤ ᱥᱚᱸᱜᱮ ᱛᱟᱦᱮᱸ ᱠᱟᱱᱟ᱾ 1994-95 ᱚᱠᱛᱚ ᱛᱟᱦᱮᱸ ᱠᱟᱱᱟ, ᱚᱱᱟ ᱚᱠᱛᱚ ᱨᱮ ᱩᱱᱤ ᱫᱚ ᱵᱳᱢ ᱛᱮᱠᱚ ᱩᱲᱟᱹᱣ ᱠᱮᱫᱮᱭᱟ᱾ ᱛᱚ ᱩᱱ ᱠᱷᱚᱱ ᱜᱮ ᱩᱱᱤᱭᱟᱜ ᱥᱟᱦᱟᱫᱚᱛ ᱫᱤᱵᱚᱥ ᱠᱚ ᱢᱟᱱᱟᱣ ᱛᱟᱦᱮᱸᱫ᱾ ᱛᱚ ᱛᱮᱦᱮᱧ ᱦᱚᱸ 22 ᱟᱜᱚᱥᱴ ᱠᱟᱱᱟ, ᱛᱚ ᱚᱱᱟᱛᱮ ᱩᱱᱤᱭᱟᱜ ᱥᱟᱦᱟᱫᱚᱛ ᱫᱤᱵᱚᱥ ᱯᱨᱳᱜᱨᱟᱢ ᱢᱮᱱᱟᱜᱼᱟ, ᱛᱚ ᱚᱸᱰᱮ ᱜᱮ ᱪᱟᱞᱟᱜ ᱦᱩᱭᱩᱜ ᱠᱟᱱᱟ᱾ ᱛᱚ ᱤᱧ ᱫᱚ ᱱᱤᱛᱚᱜ ᱥᱟᱯᱲᱟᱣ ᱦᱚᱸ ᱴᱷᱤᱠ ᱠᱟᱱᱟ᱾ ᱥᱟᱯᱲᱟᱣ ᱦᱩᱭ ᱞᱮᱱᱠᱷᱟᱱ ᱢᱤᱫ ᱜᱷᱟᱹᱲᱤᱡ ᱥᱮᱫ ᱢᱚᱦᱰᱟᱭᱟ᱾ ᱟᱨ ᱚᱸᱰᱮᱱᱟᱜ ᱪᱮᱫ ᱞᱮᱠᱟ ᱯᱨᱳᱜᱨᱟᱢ ᱦᱩᱭᱩᱜ ᱠᱟᱱᱟ, ᱚᱸᱰᱮᱱᱟᱜ ᱫᱮᱞᱟ ᱵᱚᱱ ᱧᱮᱞᱟ᱾ ᱧᱮᱞ ᱢᱩᱪᱟᱹᱫ ᱦᱟᱹᱵᱤᱡ ᱚᱱᱟ ᱦᱚᱸ ᱛᱟᱦᱮᱱ ᱛᱟᱵᱚᱱ ᱯᱮ᱾ ᱱᱤᱛᱚᱜ ᱞᱤᱧ ᱪᱟᱞᱟᱜ ᱠᱟᱱᱟ᱾ ᱱᱤᱛᱚᱜ ᱞᱤᱧ ᱢᱚᱦᱰᱟᱭᱮᱫᱟ ᱱᱚᱜᱼᱚᱭ᱾ ᱵᱟᱦ᱾ ᱤᱧ ᱫᱚ ᱵᱟᱝ, ᱧᱮᱞ ᱢᱮ, ᱦᱮᱸ᱾ ᱯᱚᱭᱥᱟ ᱠᱚ ᱡᱩᱴᱟᱹᱣ ᱠᱟᱫᱟᱭ ᱚᱲᱟᱜ ᱨᱮᱜᱮ, ᱡᱟᱦᱟᱸ ᱨᱮᱜᱮ ᱢᱤᱛᱟᱹᱧ ᱠᱟᱱᱟ, ᱮᱢᱟᱣ ᱠᱟᱫ ᱢᱮᱭᱟ᱾ बाय बाय। कहूँ बर्बाद हो गया, हम आगे नहीं बढ़ पाए। और उसके बाद माननीय मुख्यमंत्री जी ने शुरुआत की है इस प्रदेश को आगे ले जाने की, यहाँ की समस्याओं के समाधान की। लेकिन आप देख रहे हैं कि किस तरह से हमारे विपक्ष के लोग सरकार के ऊपर नए नए तरह से तो आप लोग देखें कि 5 साल में क्या क्या किया। पारा शिक्षक लोग दौड़ा दौड़ा के पीटा, उन लोग को याद है वो है। और वो है, ये खाली तोहते करता है, किसी का को बोलता है, "ये सरकार नहीं गिरेगा, आज वो फलना ये हो जाएगा।" चार राज्य में उपचुनाव हुआ, चारों में हमने जीते, चारों। एक भी में वोट नहीं दिए। जनता किसके साथ है? वोट भी बहा दिए हम लोग। अरे हमारे को कार्यकर्ता जो है वो कुछ नाखुश है, जो वो बता रहे थे। हमारा कहना है कि जब जब हम लोग शुरू करते हैं काम करने का, बस उसी समय शुरू हो जाता है। आप देखिए। निर्णायक महोदय जी, और ये फील्ड बन चुका है मध्यांतर का। अभी भी दोनों टीम बराबरी में और ये मध्यांतर का समय हुआ है। मध्यांतर के बाद समय का ख्याल रखते हुए हमारे निर्णायक महोदय से बार बार आग्रह होगा कि समय का ख्याल जरूर रखें। फटाफट गेम चलाएं और सही समय पर फाइनल खेल जो हो तो ऐसा कुछ समय में सेकेंड राउंड का ये तीसरा खेल और आज सुबह से ये पांचवा। ᱟᱹᱰᱤ ᱫᱩᱠ ᱠᱟᱛᱷᱟ ᱡᱮ ᱡᱷᱟᱲᱠᱷᱚᱸᱰ ᱫᱤᱥᱚᱢ ᱨᱮᱱ ᱢᱩᱠᱷᱭᱚᱢᱚᱱᱛᱨᱤ ᱛᱮᱦᱮᱧ ᱱᱚᱣᱟ ᱯᱨᱳᱜᱨᱟᱢ ᱨᱮ ᱦᱤᱡᱩᱜ ᱮ ᱢᱮᱱᱮᱫ ᱛᱟᱦᱮᱱᱟ, ᱛᱚ ᱠᱳᱱᱳ ᱠᱟᱨᱚᱱ ᱛᱮ ᱵᱟᱭ ᱦᱮᱡ ᱫᱟᱲᱮᱭᱟᱫᱟ᱾ ᱛᱚᱵᱮ ᱯᱨᱳᱜᱨᱟᱢ ᱨᱮᱱᱟᱜ ᱢᱚᱡᱟ ᱜᱮ ᱵᱟᱝ ᱵᱩᱡᱷᱟᱹᱣ ᱞᱮᱱᱟ, ᱛᱚ ᱚᱱᱟ ᱠᱟᱨᱚᱱ ᱛᱮ ᱩᱥᱟᱹᱨᱟ ᱠᱷᱚᱱ ᱩᱥᱟᱹᱨᱟ ᱜᱤᱧ ᱨᱩᱣᱟᱹᱲ ᱮᱱᱟ᱾ ᱦᱟᱨ ᱥᱟᱞ ᱠᱮ ᱵᱷᱟᱱᱛᱤ ᱱᱤᱭᱟᱹ ᱥᱟᱞ ᱫᱚ ᱟᱹᱰᱤ ᱠᱚᱢ ᱦᱚᱲ ᱠᱚ ᱡᱚᱢᱟ ᱞᱮᱱᱟ᱾ ᱟᱨ ᱱᱚᱰᱮᱱᱟᱜ ᱠᱚ ᱥᱩᱱᱟᱨᱟᱱᱤ ᱥᱟᱦᱟᱫᱚᱛ ᱫᱤᱵᱚᱥ ᱥᱩᱵᱷ ᱚᱵᱥᱚᱨ ᱨᱮ ᱦᱟᱨ ᱥᱟᱞ ᱥᱤᱵᱩ ᱥᱚᱨᱮᱱ ᱠᱷᱩᱫ ᱟᱡ ᱮ ᱦᱤᱡᱩᱜ ᱠᱟᱱ ᱛᱟᱦᱮᱸᱱ᱾ ᱛᱚ ᱱᱤᱭᱟᱹ ᱥᱟᱞ ᱵᱟᱭ ᱦᱤᱡᱩᱜ ᱞᱮᱱᱟ, ᱚᱱᱟ ᱠᱟᱨᱚᱱ ᱛᱮ ᱤᱱᱟᱹᱜ ᱦᱚᱲ ᱵᱟᱠᱚ ᱡᱟᱨᱣᱟ ᱞᱮᱱᱟ ᱟᱨ ᱯᱨᱳᱜᱨᱟᱢ ᱨᱮᱦᱚᱸ ᱤᱱᱟᱹᱜ ᱢᱚᱡᱽ ᱵᱟᱝ ᱵᱩᱡᱷᱟᱹᱣ ᱞᱮᱱᱟ᱾